ᱟᱨ ᱤᱧ ᱜᱮ ᱡᱟᱜᱟᱱ, ᱟᱯᱮ ᱯᱮ ᱧᱮᱞᱟ ᱥᱟᱱᱛᱟᱞᱤ ᱥᱢᱟᱨᱴ ᱥᱟᱯᱳᱨᱴ ᱤᱭᱩᱴᱩᱵᱽ ᱪᱮᱱᱮᱞ᱾ ᱟᱨ ᱛᱮᱦᱮᱧ ᱫᱚ ᱟᱹᱫᱤᱵᱟᱹᱥᱤ ᱥᱯᱳᱨᱴᱥ ᱠᱞᱟᱵᱽ ᱯᱩᱠᱷᱩᱨᱤᱭᱟᱹ ᱨᱮ ᱦᱮᱡ ᱦᱩᱭ ᱠᱟᱱᱟ᱾ ᱱᱚᱣᱟ ᱫᱚ ᱡᱷᱟᱲᱠᱷᱚᱸᱰ᱾ ᱟᱨ ᱱᱚᱛᱮ ᱫᱮᱠᱷᱟᱣ ᱧᱚᱜ ᱵᱤᱱ, ᱱᱚᱛᱮ ᱧᱮᱞ ᱫᱟᱲᱮᱭᱟᱜᱼᱟ ᱵᱚᱱ, ᱯᱩᱠᱷᱩᱨᱤᱭᱟᱹ ᱨᱮ ᱱᱚᱰᱮ ᱦᱮᱡ ᱦᱩᱭ ᱠᱟᱱᱟ᱾ ᱟᱨ ᱱᱚᱰᱮ ᱛᱮᱦᱮᱧ 2 ᱰᱮᱡ ᱵᱞᱚᱠᱵᱟᱥᱴᱟᱨ ᱯᱷᱩᱴᱵᱚᱞ ᱴᱩᱨᱱᱟᱢᱮᱱᱴ ᱠᱚ ᱥᱟᱯᱲᱟᱣ ᱟᱠᱟᱫ ᱱᱚᱰᱮᱱ ᱠᱚᱲᱟ ᱠᱚ᱾ ᱟᱫᱚ ᱱᱩᱠᱩ ᱥᱟᱞᱟᱜ ᱜᱟᱞᱢᱟᱨᱟᱣ ᱧᱚᱜ ᱦᱩᱭᱩᱜᱼᱟ᱾ ᱟᱨ ᱱᱚᱣᱟ ᱠᱷᱮᱞ ᱵᱟᱨᱮᱛᱮ ᱛᱮᱦᱮᱧ ᱱᱚᱰᱮ ᱡᱟᱦᱟᱸ ᱱᱟᱦᱟᱜ ᱵᱚᱱ, ᱟᱹᱰᱤᱜᱟᱱ ᱫᱚᱨᱥᱚᱠ ᱱᱚᱰᱮ ᱱᱟᱦᱟᱜ ᱠᱤᱝ ᱯᱷᱤᱥᱟᱨᱟᱜ ᱴᱤᱢ ᱨᱮᱱᱟᱜ ᱮᱱᱮᱡ ᱧᱮᱞ ᱠᱚ ᱦᱤᱡᱩᱜ ᱠᱟᱱᱟ᱾ ᱟᱨ ᱱᱩᱠᱤᱱ ᱜᱚᱢᱠᱮ ᱥᱟᱞᱟᱜ ᱵᱚᱱ ᱨᱚᱯᱚᱲ ᱧᱚᱜᱚᱜᱼᱟ ᱠᱟᱹᱴᱤᱡ᱾ ᱜᱚᱢᱠᱮ, ᱟᱹᱵᱤᱱᱟᱜ ᱩᱯᱨᱩᱢ ᱢᱟ ᱠᱟᱹᱴᱤᱡ ᱞᱟᱹᱭ ᱵᱤᱱ᱾ ᱡᱚᱦᱟᱨ ᱜᱮ, ᱟᱹᱞᱤᱧ ᱟᱹᱫᱤᱵᱟᱹᱥᱤ ᱥᱯᱳᱨᱴᱥ ᱠᱞᱟᱵᱽ ᱨᱮᱱ ᱯᱨᱮᱥᱤᱰᱮᱱᱴ ᱴᱷᱟᱠᱩᱨ ᱫᱟᱥ ᱢᱩᱨᱢᱩ᱾ ᱟᱫᱚ ᱱᱚᱣᱟ ᱮᱱᱮᱡ ᱟᱯᱮ ᱛᱤᱱᱟᱹᱝ ᱵᱟᱨᱚᱥ ᱦᱩᱭᱩᱜ ᱠᱟᱱᱟ? ᱱᱚᱣᱟ 5 ᱵᱚᱪᱷᱚᱨ ᱱᱟᱦᱟᱜ᱾ 5 ᱵᱚᱪᱷᱚᱨ? ᱦᱳᱭ, 5 ᱵᱚᱪᱷᱚᱨ ᱦᱩᱭᱩᱜ ᱠᱟᱱᱟ᱾ ᱱᱮᱥᱚᱜ ᱫᱚ ᱱᱟᱦᱟᱜ ᱪᱮᱫ ᱞᱮᱠᱟ, ᱛᱤᱱᱟᱹᱝ ᱫᱷᱟᱢᱟᱠᱟ ᱯᱨᱟᱭᱤᱡᱽ ᱠᱚᱯᱮ ᱫᱚᱦᱚ ᱠᱟᱜᱼᱟ? ᱱᱮᱥᱚᱜ ᱫᱚ ᱤᱱᱠᱟᱹ ᱯᱨᱚᱛᱷᱚᱢ ᱯᱨᱟᱭᱤᱡᱽ ᱞᱮᱠᱟᱛᱮ ᱢᱮᱱᱟᱜᱼᱟ ᱵᱤᱱ 2 ᱞᱟᱠᱷ ᱨᱩᱯᱤᱭᱟ᱾ ᱦᱮᱸ᱾ ᱟᱨ ᱫᱚᱥᱟᱨ ᱥᱤᱨᱯᱟᱹ ᱞᱮᱠᱟᱛᱮ ᱢᱮᱱᱟᱜᱼᱟ ᱱᱟᱦᱟᱜ 2.5 ᱞᱟᱠᱷ, 1.5 ᱞᱟᱠᱷ ᱨᱩᱯᱤᱭᱟ᱾ ᱦᱮᱸ, ᱦᱮᱸ᱾ ᱟᱨ ᱥᱮᱢᱤ ᱯᱷᱟᱭᱱᱟᱞᱤᱥᱴ ᱞᱮᱠᱟᱛᱮ ᱢᱮᱱᱟᱜᱼᱟ ᱱᱟᱦᱟᱜ 50-50 ᱦᱟᱡᱟᱨ ᱨᱩᱯᱤᱭᱟ᱾ 50-50᱾ ᱟᱨ ᱟᱭᱢᱟ ᱤᱱᱰᱤᱵᱷᱤᱡᱩᱣᱟᱞ ᱯᱨᱟᱭᱤᱡᱽ ᱠᱚᱦᱚᱸ ᱢᱮᱱᱟᱜᱼᱟ ᱱᱟᱦᱟᱜ᱾ ᱦᱮᱸ, ᱦᱮᱸ, ᱦᱮᱸ᱾ ᱟᱫᱚ ᱱᱚᱣᱟ 5 ᱵᱚᱨᱚᱥ ᱦᱩᱭᱩᱜ ᱠᱟᱱ ᱛᱟᱯᱮᱭᱟ ᱱᱚᱣᱟ ᱯᱨᱳᱜᱨᱟᱢ᱾ ᱟᱨ ᱯᱷᱩᱴᱵᱚᱞ ᱮᱱᱮᱡ ᱥᱟᱶᱛᱮ ᱟᱨ ᱪᱮᱫ ᱠᱚ ᱱᱟᱦᱟᱜ ᱯᱨᱳᱜᱨᱟᱢ ᱯᱮ ᱫᱚᱦᱚ ᱠᱟᱜᱼᱟ? ᱠᱷᱟᱹᱞᱤ ᱯᱷᱩᱴᱵᱚᱞ ᱮᱱᱮᱡ ᱜᱮ ᱱᱤᱭᱟᱹ ᱫᱚ ᱢᱮᱱᱟᱜᱼᱟ ᱱᱟᱦᱟᱜ᱾ ᱟᱨ ᱛᱮᱦᱮᱧ ᱯᱟᱛᱟ ᱱᱚᱰᱮ ᱢᱮᱱᱟᱜᱼᱟ, ᱯᱟᱛᱟ ᱢᱮᱱᱟᱜᱼᱟ ᱱᱟᱦᱟᱜ᱾ ᱱᱚᱣᱟ ᱫᱚ ᱦᱟᱞᱟᱸᱠᱤ ᱱᱟᱦᱟᱜ ᱠᱞᱟᱵᱽ ᱨᱮᱭᱟᱜ ᱠᱟᱱ ᱜᱮᱭᱟ, ᱞᱮᱠᱤᱱ ᱫᱚ ᱯᱨᱚᱛᱮᱠ ᱵᱚᱪᱷᱚᱨ ᱫᱚ ᱵᱟᱭ ᱦᱩᱭᱩᱜᱼᱟ ᱱᱟᱦᱟᱜ᱾ ᱱᱤᱭᱟᱹ ᱫᱚ ᱰᱮᱴ ᱢᱤᱫ ᱮᱱᱛᱮ ᱱᱤᱭᱟᱹ ᱫᱷᱟᱣ ᱱᱟᱦᱟᱜ ᱯᱟᱛᱟ ᱢᱮᱱᱟᱜᱼᱟ ᱱᱚᱰᱮ᱾ ᱟᱫᱚ ᱱᱚᱣᱟ ᱱᱟᱦᱟᱜ ᱵᱟᱣᱩᱱᱰᱟᱨᱤ ᱱᱩᱱ ᱢᱟᱨᱟᱝ ᱠᱚ ᱵᱮᱱᱟᱣ ᱟᱠᱟᱫᱼᱟ᱾ ᱟᱯᱮ ᱧᱮᱞ ᱦᱚᱪᱚ ᱨᱮᱱᱟᱜ ᱤᱧ ᱯᱨᱚᱭᱟᱥᱮᱜᱼᱟ, ᱠᱳᱥᱤᱥᱮᱜᱼᱟ᱾ ᱧᱮᱞ ᱫᱟᱲᱮᱭᱟᱜᱼᱟ ᱵᱚᱱ, ᱠᱮᱢᱨᱟᱢᱮᱱ ᱯᱷᱳᱠᱟᱥ ᱢᱮ᱾ ᱟᱨ ᱱᱚᱰᱮ ᱢᱟᱴᱷ, ᱱᱚᱣᱟ ᱯᱩᱲᱤᱭᱟᱹ ᱢᱚᱭᱫᱟᱱ ᱟᱹᱰᱤ ᱪᱮᱦᱨᱟ ᱠᱚ ᱥᱟᱡᱟᱣ ᱟᱠᱟᱫᱼᱟ᱾ ᱚᱱᱟ ᱥᱟᱶᱛᱮ ᱱᱚᱰᱮ ᱱᱟᱦᱟᱜ ᱯᱷᱟᱥᱴ ᱢᱮᱪ ᱦᱩᱭᱩᱜᱼᱟ ᱠᱤᱝ ᱯᱷᱤᱥᱟᱨᱟᱜ᱾ ᱚᱠᱚᱭᱟᱜ ᱮᱜᱮᱱᱥᱴ ᱨᱮ ᱢᱮᱱᱟᱭᱟ ᱠᱤᱝ ᱯᱷᱤᱥᱟᱨ? ᱠᱤᱝ ᱯᱷᱤᱥᱟᱨ ᱮᱜᱮᱱᱥᱴ ᱨᱮ ᱢᱮᱱᱟᱭᱟ ᱛᱟᱨᱟ ᱮᱯᱷᱥᱤ᱾ ᱚᱠᱟ ᱨᱤᱱᱤᱡ ᱠᱟᱱᱟᱭ ᱩᱱᱤ ᱫᱚ? ᱵᱟᱦᱨᱟᱜᱚᱲᱟ ᱥᱟᱭᱤᱰ ᱨᱤᱱᱤᱡ ᱠᱟᱱᱟᱭ, ᱢᱮᱱᱠᱷᱟᱱ ᱮᱰᱨᱮᱥ ᱱᱟᱜ ᱵᱟᱝ ᱚᱞ ᱟᱠᱟᱱᱟ ᱱᱟᱜ᱾ ᱟᱪᱪᱷᱟ, ᱟᱪᱪᱷᱟ, ᱟᱪᱪᱷᱟ᱾ ᱟᱫᱚ ᱱᱚᱣᱟ ᱱᱩᱱᱟᱹᱝ ᱢᱟᱨᱟᱝ ᱯᱨᱳᱜᱨᱟᱢ ᱢᱤᱫᱴᱟᱝ ᱮᱨᱮᱧᱡᱽ ᱞᱟᱜᱟᱱ ᱛᱮ ᱪᱮᱫ ᱞᱮᱠᱟ, ᱛᱤᱱᱟᱹᱝ ᱯᱚᱨᱤᱥᱨᱚᱢ ᱦᱩᱭ ᱟᱠᱟᱱ ᱛᱟᱯᱮᱭᱟ ᱟᱯᱮ? ᱦᱩᱭ ᱟᱠᱟᱱ ᱜᱮᱭᱟ, ᱢᱤᱫ ᱪᱟᱸᱫᱚ ᱜᱟᱱ ᱦᱩᱭᱩᱜ ᱠᱟᱱᱟ ᱱᱟᱜ, ᱚᱱᱟ ᱜᱨᱟᱣᱩᱱᱰ ᱯᱷᱤᱞᱰ ᱨᱮᱜᱮ ᱢᱮᱱᱟᱜ ᱞᱮᱭᱟ, ᱡᱮᱛᱮ ᱞᱮᱠᱟᱱ ᱞᱟᱹᱭ ᱞᱮᱠᱷᱟᱱ ᱫᱚ, ᱡᱟᱦᱟᱸ ᱛᱤᱱᱟᱹᱜ ᱠᱚᱢᱤᱴᱤ ᱠᱚᱲᱟ ᱢᱮᱱᱟᱜ ᱞᱮᱭᱟ᱾ ᱟᱪᱪᱷᱟ, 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 ᱟᱪᱪᱷᱟ᱾ ᱟᱨ ᱠᱳᱥᱤᱥ ᱦᱩᱭᱩᱜ ᱠᱟᱱᱟ ᱵᱮᱥ ᱛᱮ ᱯᱟᱨᱚᱢᱚᱜ ᱢᱟ ᱴᱩᱨᱱᱟᱢᱮᱱᱴ ᱱᱟᱜ, ᱟᱯᱮ ᱠᱚᱣᱟᱜ ᱜᱚᱲᱚ ᱥᱚᱯᱚᱦᱚᱫ ᱛᱮᱜᱮ ᱱᱟᱜ ᱫᱚᱨᱠᱟᱨ ᱱᱚᱣᱟ ᱫᱚ ᱱᱟᱜ᱾ ᱟᱨ ᱵᱟᱡᱮᱴ ᱛᱤᱱᱟᱹᱝ ᱜᱟᱱ ᱢᱮᱱᱟᱜᱼᱟ ᱴᱳᱴᱟᱞ, ᱞᱟᱜᱽᱵᱷᱟᱜᱽ ᱢᱤᱫᱴᱟᱝ ᱵᱟᱡᱮᱴ ᱛᱤᱱᱟᱹᱝ ᱜᱟᱱ ᱦᱩᱭᱩᱜ ᱠᱟᱱᱟ? ᱞᱟᱜᱽᱵᱷᱟᱜᱽ ᱯᱨᱟᱭᱤᱡᱽ ᱯᱩᱞ ᱱᱟᱜ ᱟᱹᱵᱤᱱᱟᱜ ᱢᱮᱱᱟᱜᱼᱟ 4.5 ᱞᱟᱠᱷ ᱨᱩᱯᱤᱭᱟ ᱨᱮᱭᱟᱜ ᱯᱨᱟᱭᱤᱡᱽ ᱯᱩᱞ ᱛᱟᱦᱮᱱ ᱠᱟᱱᱟ ᱱᱟᱜ᱾ ᱟᱨ ᱟᱹᱵᱤᱱ ᱱᱚᱣᱟ ᱴᱮᱱᱴ ᱣᱮᱱᱴ ᱠᱚᱛᱮ ᱞᱟᱜᱽᱵᱷᱟᱜᱽ ᱤᱱᱠᱟᱹ ᱦᱮᱸ, ᱴᱳᱴᱟᱞ, ᱦᱚᱸ, 7-8 ᱞᱟᱠᱷ ᱨᱩᱯᱤᱭᱟ ᱵᱟᱡᱮᱴ ᱨᱮᱭᱟᱜ ᱢᱤᱫᱴᱤᱡ᱾ ᱴᱳᱴᱟᱞ ᱱᱟᱦᱟᱜ ᱟᱯᱮᱭᱟᱜ ᱵᱟᱡᱮᱴ ᱦᱩᱭᱩᱜ ᱠᱟᱱᱟ 7 ᱠᱷᱚᱱ 8 ᱞᱟᱠᱷ ᱴᱟᱠᱟ᱾ ᱦᱳᱭ᱾ ᱟᱫᱚ ᱱᱮᱥᱚᱜ ᱜᱮ ᱱᱚᱝᱠᱟᱱ ᱥᱮᱬᱟ ᱯᱨᱟᱭᱤᱡᱽ ᱯᱮ ᱫᱚᱦᱚ ᱟᱠᱟᱫᱼᱟ ᱥᱮ ᱢᱟᱲᱟᱝ ᱦᱚᱸ ᱛᱟᱦᱮᱸ ᱠᱟᱱᱟ? ᱵᱟᱝ, ᱵᱟᱝ, ᱱᱚᱣᱟ ᱫᱚ ᱛᱮᱥᱟᱨ ᱥᱮᱨᱢᱟ ᱠᱟᱱᱟ ᱱᱟᱦᱟᱜ, ᱱᱤᱭᱟᱹ ᱥᱮᱢ ᱯᱨᱟᱭᱤᱡᱽ ᱜᱮ ᱢᱮᱱᱟᱜᱼᱟ᱾ ᱪᱮᱥᱴᱟᱭᱟᱞᱮ ᱱᱟᱦᱟᱜ, ᱠᱟᱞᱚᱢ ᱫᱚ ᱱᱚᱣᱟ ᱠᱷᱚᱱᱟᱜ ᱠᱟᱹᱴᱤᱡ ᱟᱨᱦᱚᱸ ᱡᱟᱹᱥᱛᱤ ᱫᱚᱦᱚ ᱨᱮᱭᱟᱜ ᱞᱮ ᱪᱮᱥᱴᱟᱭᱟ ᱱᱟᱦᱟᱜ᱾ ᱟᱪᱪᱷᱟ᱾ ᱟᱨ ᱯᱮ ᱥᱮᱨᱢᱟ ᱦᱩᱭᱱᱟ, ᱱᱤᱱᱟᱹᱜ ᱥᱮᱢ ᱯᱨᱟᱭᱤᱡᱽ ᱜᱮ ᱱᱟᱦᱟᱜ ᱫᱚᱦᱚ ᱟᱠᱟᱱᱟ᱾ ᱟᱪᱪᱷᱟ, ᱱᱚᱣᱟ ᱢᱤᱫᱴᱟᱝ ᱥᱴᱮᱡᱽ ᱧᱮᱞᱚᱜ ᱠᱟᱱᱟ, ᱱᱚᱣᱟ ᱱᱚᱰᱮ ᱫᱚ ᱱᱟᱦᱟᱜ ᱪᱮᱫ ᱦᱩᱭᱩᱜᱼᱟ ᱟᱨᱦᱚᱸ? ᱱᱚᱰᱮ ᱫᱚ ᱥᱯᱮᱥᱟᱞ ᱪᱮᱭᱟᱨ ᱥᱟᱭᱠᱮᱞ ᱵᱟᱠᱷᱨᱟ ᱫᱚᱦᱚ ᱟᱠᱟᱱᱟ, ᱜᱟᱯᱟ ᱠᱚ ᱦᱤᱡᱩᱜᱼᱟ᱾ ᱟᱪᱪᱷᱟ᱾ ᱥᱟᱱᱛᱟᱲ ᱜᱨᱩᱯ ᱠᱚ ᱛᱟᱦᱮᱱᱟ ᱜᱟᱯᱟ ᱫᱚ᱾ ᱟᱪᱪᱷᱟ᱾ ᱟᱨ ᱛᱮᱦᱮᱧ ᱫᱚ ᱠᱷᱟᱹᱞᱤ ᱪᱮᱭᱟᱨ ᱥᱟᱭᱠᱮᱞ ᱵᱟᱠᱷᱨᱟ ᱵᱮᱱᱟᱣ ᱠᱟᱱᱟ ᱱᱚᱣᱟ ᱫᱚ ᱱᱟᱦᱟᱜ᱾ ᱟᱪᱪᱷᱟ᱾ ᱟᱫᱚ ᱚᱠᱟ ᱠᱷᱚᱱ ᱠᱚ ᱦᱤᱡᱩᱜ ᱠᱟᱱᱟ ᱱᱟᱦᱟᱜ ᱩᱱᱠᱩ ᱫᱚ? ᱩᱱᱠᱩ ᱦᱤᱡᱩᱜ ᱠᱟᱱᱟ ᱡᱟᱢᱥᱮᱫᱽᱯᱩᱨ ᱮᱨᱤᱭᱟ ᱠᱷᱚᱱᱟᱜ ᱠᱚ ᱦᱤᱡᱩᱜ ᱠᱟᱱᱟ ᱱᱟᱦᱟᱜ᱾ ᱪᱮᱭᱟᱨ ᱥᱟᱭᱠᱮᱞ ᱫᱚ ᱱᱟᱦᱟᱜ᱾ ᱟᱪᱪᱷᱟ, ᱱᱚᱰᱮ ᱱᱟᱦᱟᱜ ᱫᱚᱨᱥᱚᱠ ᱠᱚ ᱵᱟᱹᱭ ᱵᱟᱹᱭ ᱛᱮᱠᱚ ᱧᱮᱞᱚᱜ ᱠᱟᱱᱟ, ᱟᱹᱰᱤ ᱜᱟᱱ ᱠᱚ ᱦᱤᱡᱩᱜ ᱠᱟᱱᱟ᱾ ᱪᱮᱫ ᱞᱮᱠᱟ ᱱᱚᱰᱮ ᱜᱮᱫᱟᱨᱤᱝ ᱠᱚ ᱪᱮᱫ ᱞᱮᱠᱟ ᱦᱩᱭᱩᱜ ᱜᱮᱭᱟ ᱟᱯᱮ ᱱᱚᱰᱮ? ᱜᱮᱫᱟᱨᱤᱝ ᱢᱟ ᱱᱟᱦᱟᱜ 2 ᱥᱟᱞ ᱦᱩᱭ ᱠᱟᱱᱟ ᱱᱟᱦᱟᱜ, 2 ᱥᱟᱞ ᱵᱟᱲᱟ ᱴᱩᱨᱱᱟᱢᱮᱱᱴ ᱦᱩᱭ ᱠᱟᱱᱟ, 2 ᱥᱟᱞ ᱫᱚ ᱱᱟᱦᱟᱜ ᱟᱹᱰᱤ ᱱᱟᱯᱟᱭ ᱜᱮᱫᱟᱨᱤᱝ ᱦᱩᱭ ᱠᱟᱱᱟ ᱱᱟᱦᱟᱜ᱾ ᱟᱪᱪᱷᱟ᱾ ᱟᱨ ᱱᱮᱥ ᱦᱚᱸ ᱧᱮᱞ ᱦᱩᱭᱩᱜ ᱠᱟᱱᱟ, ᱢᱳᱥᱚᱢ ᱦᱚᱸ ᱥᱟᱛ ᱮᱢ ᱟᱠᱟᱫ ᱵᱚᱱᱟ ᱱᱮᱥ ᱦᱚᱸ ᱱᱟᱦᱟᱜ᱾ ᱪᱮᱫ ᱞᱮᱠᱟ? ᱟᱨ ᱱᱚᱰᱮ ᱡᱟᱦᱟᱸ ᱞᱤᱧ ᱧᱮᱞᱮᱜᱼᱟ, ᱢᱟᱱᱮ ᱱᱚᱰᱮᱱ ᱠᱚ ᱚᱰᱤᱭᱮᱱᱥ ᱯᱟᱞᱮ ᱱᱟᱦᱟᱜ ᱠᱤᱝᱯᱷᱤᱥᱟᱨ ᱧᱮᱧᱮᱞ ᱞᱟᱹᱜᱤᱫ ᱟᱹᱰᱤ ᱡᱳᱨ ᱱᱟᱦᱟᱜ ᱠᱚ ᱦᱤᱡᱩᱜ ᱠᱟᱱᱟ, ᱠᱤᱱᱛᱩ ᱡᱟᱦᱟᱸ ᱟᱵᱚ ᱢᱤᱫᱴᱟᱝ ᱠᱷᱚᱵᱚᱨ ᱢᱤᱫᱴᱟᱝ ᱧᱟᱢᱚᱜ ᱠᱟᱱᱟ, ᱡᱟᱦᱟᱸ ᱩᱱᱠᱤᱱ ᱥᱟᱹᱫᱷᱩ ᱢᱟᱨᱟᱱᱰᱤ ᱡᱟᱦᱟᱸᱭ ᱟᱵᱚ ᱱᱟᱦᱟᱜ ᱯᱞᱮᱭᱟᱨ ᱠᱟᱱᱟ ᱠᱤᱱ ᱠᱤᱝᱯᱷᱤᱥᱟᱨ ᱨᱮᱱ, ᱩᱱᱠᱤᱱ ᱤᱱᱡᱩᱨᱰ ᱢᱮᱱᱟᱜ ᱠᱤᱱᱟ, ᱛᱚ ᱩᱱᱠᱤᱱᱟᱜ ᱛᱮᱦᱮᱧ ᱠᱷᱮᱞ ᱱᱟᱦᱟᱜ ᱠᱤᱱ ᱫᱟᱲᱮᱭᱟᱜ ᱠᱟᱱᱟ ᱥᱮ ᱵᱟᱝᱟ, ᱪᱮᱫ ᱞᱮᱠᱟ ᱠᱷᱚᱵᱚᱨ ᱟᱯᱮ ᱴᱷᱮᱱ ᱢᱮᱱᱟᱜᱼᱟ? ᱠᱷᱚᱵᱚᱨ ᱢᱟ ᱱᱟᱦᱟᱜ ᱚᱱᱠᱟ ᱢᱟ ᱱᱟᱦᱟᱜ ᱵᱟᱹᱠᱤᱱ ᱞᱟᱹᱭ ᱠᱟᱜ ᱵᱮᱥ ᱤᱭᱟᱹ ᱛᱮᱢᱟ ᱱᱟᱦᱟᱜ, ᱡᱟᱭᱦᱳᱠ ᱱᱟᱦᱟᱜ ᱠᱚᱱᱴᱮᱠᱴ ᱟᱞᱮ ᱢᱟᱱᱮ ᱞᱟᱹᱭ ᱠᱟᱜ ᱞᱮ ᱱᱟᱦᱟᱜ ᱠᱤ ᱥᱟᱹᱫᱷᱩ ᱢᱟᱱᱰᱤ ᱡᱮᱢᱚᱱ ᱦᱤᱡᱩᱜ ᱢᱟ ᱡᱮᱢᱚᱱ᱾ ᱟᱫᱚ ᱦᱟᱞᱟᱠᱤ ᱱᱟᱦᱟᱜ ᱦᱤᱡᱩᱜ ᱠᱟᱱᱟ ᱥᱮ ᱵᱟᱭ ᱦᱤᱡᱩᱜ ᱠᱟᱱᱟ, ᱱᱤᱛᱚᱜ ᱟᱹᱞᱤᱧ ᱦᱚᱸ ᱤᱱᱯᱷᱚᱨᱢᱮᱥᱚᱱ ᱵᱮᱥ ᱴᱷᱤᱠ ᱵᱟᱹᱞᱤᱧ ᱞᱟᱹᱭ ᱫᱟᱲᱮᱭᱟᱜᱼᱟ᱾ ᱴᱤᱢ ᱠᱚ ᱥᱮᱴᱮᱨ ᱠᱟᱱᱟ ᱥᱮ ᱟᱹᱣᱨᱤᱭᱟ? ᱴᱤᱢ ᱫᱚ ᱥᱮᱴᱮᱨ ᱠᱟᱱᱟ ᱠᱚ ᱱᱟᱦᱟᱜ, ᱦᱟᱞᱟᱠᱤ ᱥᱟᱹᱫᱷᱩ ᱢᱟᱱᱰᱤ ᱥᱟᱞᱟᱜ ᱱᱟᱦᱟᱜ ᱟᱹᱣᱨᱤ ᱧᱟᱯᱟᱢ ᱦᱩᱭᱩᱜᱼᱟ ᱱᱟᱦᱟᱜ᱾ ᱪᱚᱞᱚ, ᱟᱨ ᱟᱪᱪᱷᱟ, ᱱᱚᱣᱟ ᱟᱹᱰᱤᱜᱟᱱ ᱢᱤᱫᱴᱟᱝ ᱫᱟᱨᱮ ᱧᱮᱞᱚᱜ ᱠᱟᱱᱟ, ᱪᱟᱨᱟ ᱫᱟᱨᱮ ᱟᱹᱰᱤᱜᱟᱱ ᱯᱮ ᱫᱚᱦᱚ ᱟᱠᱟᱫ, ᱱᱚᱣᱟ ᱫᱚ ᱪᱮᱫ ᱞᱟᱹᱜᱤᱫ? ᱱᱚᱣᱟ ᱫᱚ ᱡᱟᱦᱟᱸ ᱛᱤᱱᱟᱹᱜ ᱴᱤᱢ ᱢᱮᱱᱮᱡᱟᱨ ᱠᱚ ᱮᱱᱴᱨᱤ ᱟᱠᱟᱱᱟ, ᱚᱱᱟ ᱫᱚ ᱠᱷᱟᱹᱞᱤ ᱴᱤᱢ ᱢᱮᱱᱮᱡᱟᱨ ᱵᱟᱠᱷᱨᱟ, ᱥᱟᱨᱦᱟᱣ ᱵᱟᱠᱷᱨᱟ᱾ ᱥᱟᱨᱦᱟᱣ ᱵᱟᱠᱷᱨᱟ᱾ ᱦᱳᱭ᱾ ᱪᱚᱞᱚ, ᱢᱤᱫᱴᱟᱝ ᱱᱟᱣᱟ ᱢᱤᱫᱴᱟᱝ ᱪᱤᱛᱟᱹᱨ ᱧᱮᱞ ᱦᱩᱭᱩᱜ ᱠᱟᱱᱟ ᱡᱮ ᱡᱟᱦᱟᱸᱭ ᱴᱤᱢ ᱱᱟᱦᱟᱜ ᱠᱚ ᱦᱤᱡᱩᱜ ᱠᱟᱱᱟ ᱯᱞᱮᱭᱟᱨ ᱟᱹᱜᱩ ᱠᱟᱛᱮ, ᱩᱱᱠᱩ ᱠᱚ ᱴᱤᱢ ᱵᱟᱠᱷᱨᱟ ᱡᱟᱛᱮ ᱟᱵᱚᱱᱟᱜ ᱯᱚᱨᱭᱟᱵᱚᱨᱚᱱ ᱥᱮ ᱯᱨᱟᱠᱨᱤᱛᱤ ᱴᱷᱤᱠ ᱛᱟᱦᱮᱱ ᱢᱟ, ᱚᱱᱟ ᱠᱷᱟᱹᱛᱤᱨ ᱢᱤᱢᱤᱫᱴᱟᱝ ᱫᱟᱨᱮ ᱱᱟᱦᱟᱜ ᱠᱚ ᱪᱟᱞ ᱟᱠᱚ ᱛᱟᱵᱚᱱᱟ᱾ ᱱᱩᱠᱩ ᱟᱵᱚᱨᱮᱱ ᱠᱚᱢᱤᱴᱤ ᱠᱚᱲᱟ ᱠᱚ ᱟᱹᱰᱤ ᱡᱳᱨᱥᱳᱨ ᱠᱚ ᱪᱷᱩᱴᱟᱹᱣ ᱠᱟᱱᱟ᱾ ᱟᱪᱪᱷᱟ ᱜᱚᱢᱠᱮ, ᱟᱹᱵᱤᱱ ᱯᱟᱞᱮ ᱡᱟᱦᱟᱱᱟᱜ ᱠᱚ ᱨᱚᱲ ᱥᱟᱱᱟᱭᱮᱫ ᱵᱤᱱᱟ, ᱮᱱᱟᱝ ᱠᱷᱚᱱ ᱟᱹᱰᱤ, ᱦᱤᱡᱩᱜ ᱵᱤᱱ ᱥᱮ, ᱦᱤᱡᱩᱜ ᱵᱤᱱ᱾ ᱦᱮᱸ, ᱟᱹᱵᱤᱱᱟᱜ ᱯᱚᱨᱤᱪᱚᱭ ᱞᱟᱹᱭ ᱵᱤᱱ᱾ ᱟᱹᱞᱤᱧ ᱫᱚ ᱱᱟᱦᱟᱜ ᱱᱚᱣᱟ ᱟᱹᱛᱩ ᱨᱤᱱᱤᱡ ᱠᱟᱱ ᱜᱮᱭᱟᱞᱤᱧ᱾ ᱡᱚᱛᱚ ᱥᱟᱱᱟᱢ ᱠᱚᱜᱮ ᱡᱚᱦᱟᱨ᱾ ᱟᱪᱪᱷᱟ᱾ ᱟᱨ ᱪᱮᱫ ᱞᱤᱧ ᱞᱟᱹᱭᱟ? ᱧᱩᱛᱩᱢ ᱛᱟᱵᱤᱱ ᱫᱚ? ᱧᱩᱛᱩᱢ ᱫᱚ ᱟᱹᱞᱤᱧᱟᱜ ᱫᱚ ᱦᱩᱭᱩᱜ ᱠᱟᱱᱟ ᱥᱤᱵᱟ ᱠᱤᱥᱠᱩ᱾ ᱟᱫᱚ ᱱᱚᱣᱟ ᱠᱚᱢᱤᱴᱤ ᱨᱮᱱ ᱢᱮᱢᱵᱟᱨ ᱠᱟᱱᱟ ᱵᱤᱱ? ᱦᱳᱭ, ᱢᱮᱢᱵᱟᱨ᱾ ᱟᱫᱚ ᱚᱠᱟ ᱯᱨᱚᱯᱷᱮᱥᱚᱱ ᱨᱮ ᱵᱚᱨᱛᱚᱢᱟᱱ ᱱᱟᱦᱟᱜ ᱢᱮᱱᱟᱜ ᱵᱤᱱᱟ, ᱪᱮᱫ ᱠᱚᱵᱤᱱ ᱠᱟᱹᱢᱤᱭᱮᱫᱼᱟ? ᱠᱟᱹᱢᱤ ᱠᱚᱫᱚ ᱚᱱᱠᱟ ᱫᱚ ᱵᱟᱝ ᱱᱟᱦᱟᱜ, ᱡᱟ ᱱᱤᱭᱟᱹ ᱱᱟᱦᱟᱜ ᱯᱟᱨᱴᱤ ᱴᱩᱨᱱᱟᱢᱮᱱᱴ ᱵᱟᱠᱷᱨᱟ ᱜᱮ ᱱᱟᱦᱟᱜ ᱡᱟᱦᱟᱱᱟᱜ ᱞᱮ ᱯᱟᱨᱴᱤᱥᱤᱯᱮᱴ ᱠᱟᱜᱼᱟ, ᱱᱚᱣᱟ 2-3 ᱪᱟᱸᱫᱚ ᱠᱷᱚᱱ ᱟᱹᱰᱤ ᱠᱩᱨᱩᱢᱩᱴᱩ ᱞᱮ ᱪᱷᱩᱴᱟᱹᱣ ᱠᱟᱱᱟ᱾ ᱡᱚᱛᱚ ᱢᱟᱱᱮ ᱟᱞᱮ ᱡᱚᱛᱚ ᱟᱹᱛᱩ ᱨᱮᱱ ᱡᱚᱛᱚ ᱠᱚᱛᱮ ᱜᱮ ᱱᱟᱦᱟᱜ᱾ ᱟᱫᱚ ᱱᱚᱣᱟ ᱱᱟᱦᱟᱜ ᱛᱮᱦᱮᱧ ᱱᱟᱦᱟᱜ ᱯᱩᱭᱞᱩ ᱢᱮᱪ ᱮᱦᱚᱵᱚᱜ ᱠᱟᱱᱟ, ᱜᱟᱯᱟ ᱫᱚ ᱱᱟᱦᱟᱜ ᱯᱷᱟᱭᱱᱮᱞ ᱦᱩᱭᱩᱜᱼᱟ᱾ ᱦᱳᱭ, ᱜᱟᱯᱟ ᱫᱚ ᱯᱷᱟᱭᱱᱮᱞ ᱦᱩᱭᱩᱜᱼᱟ᱾ ᱟᱫᱚ ᱟᱪᱪᱷᱟ, ᱚᱰᱤᱭᱮᱱᱥ ᱠᱚ ᱪᱮᱫ ᱵᱤᱱ ᱢᱮᱛᱟ ᱠᱚᱣᱟ? ᱢᱟᱱᱮ ᱡᱮᱢᱛᱤ ᱡᱟᱦᱟᱱᱟᱜ ᱚᱱᱠᱟᱱ ᱮᱴᱠᱮᱴᱚᱬᱮ ᱠᱚ ᱟᱞᱚ ᱥᱤᱨᱡᱟᱹᱜ ᱢᱟ, ᱵᱮᱥᱛᱮ ᱦᱩᱭᱩᱜ ᱢᱟ, ᱥᱟᱱᱟᱢ ᱠᱚᱜᱮ ᱡᱟᱦᱟᱸ ᱛᱤᱱᱟᱹᱜ ᱠᱷᱮᱞ ᱧᱮᱞ ᱟᱥᱟ ᱠᱚᱛᱮ ᱵᱚᱱ ᱦᱤᱡᱩᱜ ᱠᱟᱱᱟ, ᱥᱟᱱᱟᱢ ᱜᱮ ᱜᱚᱲᱚ ᱥᱚᱯᱚᱦᱚᱫ ᱵᱚᱱ ᱮᱢᱚᱜ ᱢᱟ, ᱚᱱᱟ ᱠᱚ ᱤᱫᱤ ᱠᱟᱛᱮ ᱢᱟ ᱵᱟᱨ ᱠᱟᱛᱷᱟ ᱞᱟᱹᱭ ᱵᱤᱱ᱾ ᱦᱳᱭ, ᱤᱱᱟᱹᱜᱮ ᱱᱟᱦᱟᱜ, ᱡᱟᱦᱟᱸ ᱛᱤᱱᱟᱹᱜ ᱚᱰᱤᱭᱮᱱᱥ ᱠᱚ ᱦᱤᱡᱩᱜ ᱠᱟᱱᱟ ᱱᱟᱦᱟᱜ, ᱡᱚᱛᱚ ᱜᱮ ᱱᱟᱦᱟᱜ ᱟᱞᱮᱨᱮᱱ ᱯᱮᱲᱟ ᱞᱮᱠᱟ ᱜᱮ ᱱᱟᱦᱟᱜ ᱱᱩᱠᱩ ᱢᱟ ᱱᱟᱦᱟᱜ᱾ ᱚᱰᱤᱭᱮᱱᱥ ᱵᱟᱝᱠᱷᱟᱱ ᱴᱩᱨᱱᱟᱢᱮᱱᱴ ᱵᱟᱝ ᱥᱟᱠᱥᱮᱥᱚᱜ ᱞᱮᱠᱟ ᱜᱮ ᱵᱟᱝ ᱴᱷᱤᱠᱟᱹᱜᱼᱟ᱾ ᱮᱸᱰᱮᱠᱷᱟᱱ ᱡᱟᱦᱟᱸ ᱛᱤᱱᱟᱹᱜ ᱠᱚ ᱦᱮᱡ ᱟᱠᱟᱱᱟ ᱠᱚ, ᱡᱚᱛᱚ ᱴᱤᱢ ᱠᱚ ᱵᱮᱥ ᱵᱮᱥ ᱠᱚ ᱦᱮᱡ ᱟᱠᱟᱱᱟ᱾ ᱚᱰᱤᱭᱮᱱᱥ ᱦᱚᱸ ᱟᱵᱚᱨᱮᱱ ᱡᱟᱦᱟᱸ ᱞᱮᱠᱟ ᱟᱵᱚ ᱱᱚᱣᱟ ᱫᱷᱟᱨᱮ ᱨᱮᱫᱚ ᱚᱱᱠᱟ ᱮᱴᱠᱮᱴᱚᱬᱮ ᱠᱚ ᱵᱟᱝ ᱦᱩᱭᱩᱜᱼᱟ᱾ ᱟᱨ ᱪᱮᱥᱴᱟ ᱦᱩᱭᱩᱜ ᱠᱟᱱᱟ ᱡᱮ ᱮᱴᱠᱮᱴᱚᱬᱮ ᱠᱚ ᱟᱞᱚ ᱦᱩᱭᱩᱜ ᱢᱟ᱾ ᱟᱞᱚ ᱦᱩᱭᱩᱜ ᱢᱟ᱾ ᱦᱳᱭ᱾ ᱟᱨ ᱡᱚᱛᱚ ᱦᱚᱲ ᱜᱚᱲᱚ ᱥᱚᱯᱚᱦᱚᱫ ᱡᱚᱛᱚ ᱦᱚᱲ ᱜᱚᱲᱚ ᱥᱚᱯᱚᱦᱚᱫ᱾ ᱢᱟᱱᱮ ᱟᱞᱮ ᱫᱚ ᱵᱟᱞᱮ ᱞᱟᱹᱭᱟ ᱡᱮ ᱟᱞᱮ ᱥᱩᱢᱩᱝ ᱛᱮ ᱵᱟᱝᱟ, ᱡᱮᱢᱚᱱ ᱚᱰᱤᱭᱮᱱᱥ ᱦᱚᱸ ᱟᱞᱮ ᱜᱚᱲᱚ ᱥᱚᱯᱚᱦᱚᱫ ᱠᱚ ᱮᱢᱟ ᱜᱚᱲᱚ ᱥᱚᱯᱚᱦᱚᱫ ᱠᱚ ᱮᱢᱟ ᱞᱮ ᱢᱟ᱾ ᱦᱳᱭ᱾ ᱜᱚᱢᱠᱮ, ᱚᱠᱟ ᱠᱷᱚᱱ ᱵᱤᱱ ᱦᱮᱡ ᱟᱠᱟᱱᱟ? ᱟᱹᱞᱤᱧ ᱱᱚᱣᱟ ᱥᱩᱨ ᱠᱷᱚᱱ ᱜᱮ, ᱥᱚᱲᱚᱜᱷᱩᱴᱩ ᱠᱷᱚᱱᱟᱜ᱾ ᱥᱚᱲᱚᱜᱷᱩᱴᱩ ᱠᱷᱚᱱᱟᱜ? ᱦᱳᱭ᱾ ᱟᱫᱚ ᱪᱮᱫ ᱞᱮᱠᱟ ᱥᱟᱹᱫᱷᱩ ᱢᱟᱨᱰᱤᱭᱟᱜ ᱠᱷᱮᱞ ᱧᱮᱞ ᱞᱮᱠᱟ ᱥᱮ? ᱦᱳᱭ, ᱚᱱᱟ ᱦᱤᱥᱟᱹᱵ ᱜᱮ ᱦᱮᱡ ᱦᱩᱭ ᱠᱟᱱᱟ᱾ ᱟᱪᱪᱷᱟ, ᱥᱟᱹᱫᱷᱩ ᱢᱟᱨᱰᱤᱭᱟᱜ ᱱᱤᱭᱟᱹ ᱢᱟᱲᱟᱝ ᱠᱷᱮᱞ ᱵᱤᱱ ᱧᱮᱞ ᱵᱟᱲᱟ ᱟᱠᱟᱫᱼᱟ? ᱵᱟᱝ ᱜᱮ᱾ ᱵᱟᱵᱤᱱ ᱧᱮᱞ ᱟᱠᱟᱫᱼᱟ? ᱵᱟᱝᱟ᱾ ᱟᱫᱚ ᱛᱤᱨᱮᱵᱤᱱ ᱥᱮᱴᱮᱨ ᱞᱮᱱᱟ ᱱᱚᱰᱮ? ᱟᱹᱞᱤᱧ ᱮᱱᱟᱝ ᱨᱮ 8ᱴᱟ ᱥᱮᱫ᱾ 8ᱴᱟ ᱥᱮᱫ? ᱦᱳᱭ᱾ ᱟᱨ ᱠᱷᱮᱞ ᱢᱟ ᱱᱟᱦᱟᱜ ᱱᱤᱛᱚᱜ ᱮᱦᱚᱵᱚᱜ ᱞᱟᱹᱜᱤᱫ, 9:30 ᱦᱳᱭ᱾ ᱨᱮ ᱱᱟᱦᱟᱜ ᱴᱟᱭᱤᱢ ᱟᱠᱟᱫ ᱠᱚ, ᱟᱫᱚ ᱱᱤᱛ ᱦᱚᱸ ᱱᱟᱦᱟᱜ ᱟᱹᱣᱨᱤ ᱮᱦᱚᱵᱚᱜᱼᱟ᱾ ᱮᱦᱚᱵᱚᱜ ᱠᱟᱱᱟ ᱱᱟᱦᱟᱜ ᱯᱟᱨᱮ᱾ ᱟᱨ ᱫᱮᱞᱟ ᱱᱚᱛᱮ ᱨᱮᱵᱚᱱ ᱧᱮᱞ ᱠᱚᱣᱟ, ᱟᱨᱚ ᱟᱹᱰᱤᱜᱟᱱ ᱚᱰᱤᱭᱮᱱᱥ ᱢᱮᱱᱟᱜ ᱠᱚᱣᱟ᱾ ᱫᱩᱫᱷᱠᱩᱸᱰᱤ ᱠᱷᱚᱱᱟᱜ ᱞᱮ ᱦᱮᱡ ᱟᱠᱟᱱᱟ᱾ ᱫᱩᱫᱷᱠᱩᱸᱰᱤ? ᱦᱳᱭ᱾ ᱛᱤᱱᱟᱹᱜ ᱥᱟᱺᱜᱤᱧ ᱱᱚᱰᱮ ᱠᱷᱚᱱ? ᱱᱚᱰᱮ ᱠᱷᱚᱱᱟᱜ ᱞᱟᱜᱽ ᱵᱷᱟᱜᱽ ᱦᱩᱭᱩᱜᱼᱟ 20 ᱠᱤᱞᱳᱢᱤᱴᱟᱨ ᱜᱟᱱ᱾ 20 ᱠᱤᱞᱳᱢᱤᱴᱟᱨ᱾ ᱟᱫᱚ ᱪᱮᱫ ᱞᱮᱠᱟ, ᱱᱤᱭᱟᱹ ᱢᱟᱲᱟᱝ ᱱᱚᱰᱮ ᱵᱤᱱ ᱦᱮᱡ ᱵᱟᱲᱟ ᱟᱠᱟᱱᱟ ᱥᱮ ᱛᱮᱦᱮᱧ ᱜᱮ ᱯᱷᱟᱥᱴ? ᱛᱮᱦᱮᱧ ᱜᱮ ᱯᱷᱟᱥᱴ ᱞᱤᱧ ᱦᱮᱡ ᱛᱮᱦᱮᱧ ᱜᱮ ᱯᱷᱟᱥᱴ᱾ ᱦᱳᱭ᱾ ᱟᱫᱚ ᱠᱷᱟᱥ ᱠᱟᱨᱛᱮ ᱚᱠᱚᱭ ᱴᱤᱢᱟᱜ ᱱᱟᱦᱟᱜ ᱠᱷᱮᱞ ᱧᱮᱞ ᱵᱤᱱ ᱦᱮᱡ ᱟᱠᱟᱱᱟ? ᱠᱷᱟᱥ ᱠᱟᱨ ᱛᱮᱫᱚ ᱢᱚᱛᱞᱚᱵ ᱠᱤ ᱛᱟᱨᱟ ᱮᱯᱷᱥᱤ ᱛᱮᱠᱚ ᱦᱮᱡ ᱟᱠᱟᱱᱟ ᱛᱚ, ᱤᱧ ᱫᱟᱫᱟ ᱛᱟᱠᱚ ᱜᱮ᱾ ᱟᱪᱪᱷᱟ᱾ ᱚᱱᱟ ᱛᱮᱞᱤᱧ ᱦᱮᱡ ᱟᱠᱟᱱᱟ᱾ ᱛᱟᱨ ᱢᱟᱱᱮ ᱟᱯᱮᱭᱟᱜ ᱴᱤᱢ ᱜᱮ ᱞᱟᱹᱭ ᱜᱟᱱᱚᱜᱼᱟ? ᱦᱳᱭ, ᱢᱚᱛᱞᱚᱵ ᱠᱤ ᱤᱧ ᱫᱟᱫᱟ ᱛᱟᱠᱚ ᱠᱚ ᱦᱮᱡ ᱟᱠᱟᱱᱟ, ᱢᱟᱱᱮ ᱠᱤ ᱟᱞᱮᱭᱟᱜ ᱴᱤᱢ᱾ ᱴᱷᱤᱠ, ᱴᱷᱤᱠ᱾ ᱟᱨ ᱱᱤᱛᱚᱜ ᱵᱚᱱ ᱧᱟᱢ ᱟᱠᱟᱫ ᱠᱤᱱᱟ ᱠᱤᱝᱯᱷᱤᱥᱟᱨ ᱴᱤᱢ ᱨᱤᱱᱤᱡ ᱢᱮᱱᱮᱡᱟᱨ ᱜᱚᱢᱠᱮ᱾ ᱛᱚ ᱱᱩᱠᱤᱱ ᱥᱟᱞᱟᱜ ᱱᱟᱦᱟᱜ ᱵᱚᱱ ᱨᱚᱯᱚᱲᱟ ᱠᱟᱹᱴᱤᱡ, ᱪᱮᱫᱟᱜ ᱥᱮ ᱱᱤᱛᱚᱜ ᱡᱟᱦᱟᱸ ᱠᱚᱱᱴᱨᱳᱵᱷᱟᱨᱥᱤ ᱨᱟᱠᱟᱵ ᱟᱠᱟᱱᱟ, ᱚᱱᱟ ᱤᱫᱤ ᱠᱟᱛᱮ ᱱᱩᱠᱤᱱ ᱠᱟᱹᱴᱤᱡ ᱵᱚᱱ ᱠᱩᱞᱤ ᱫᱷᱟᱨᱟ ᱧᱚᱜ ᱠᱤᱱᱟ᱾ ᱟᱪᱪᱷᱟ ᱜᱚᱢᱠᱮ, ᱛᱮᱦᱮᱧ ᱪᱮᱫ ᱞᱮᱠᱟ ᱟᱯᱮᱭᱟᱜ ᱱᱚᱰᱮ ᱠᱷᱮᱞ ᱢᱮᱱᱟᱜᱼᱟ? ᱦᱚᱸ, ᱠᱷᱮᱞ ᱛᱟᱞᱮ ᱛᱮᱦᱮᱧ ᱢᱮᱱᱟᱜᱼᱟ᱾ ᱟᱞᱮᱭᱟᱜ ᱴᱤᱢ ᱜᱮ ᱯᱨᱚᱯᱟᱨ ᱟᱹᱞᱤᱧ ᱜᱮᱞᱤᱧ ᱟᱹᱜᱩ ᱟᱠᱟᱫᱼᱟ᱾ ᱟᱪᱪᱷᱟ᱾ ᱟᱞᱮ ᱜᱮᱞᱮ ᱮᱢ ᱟᱠᱟᱫᱼᱟ ᱱᱟᱦᱟᱜ᱾ ᱟᱫᱚ ᱱᱤᱛᱚᱜ ᱱᱟᱦᱟᱜ ᱠᱤᱝᱯᱷᱤᱥᱟᱨᱟᱜ ᱯᱚᱴᱠᱟ ᱴᱤᱢ ᱡᱟᱦᱟᱸ, ᱚᱱᱟ ᱴᱳᱴᱟᱞ ᱟᱹᱵᱤᱱ ᱜᱮᱵᱤᱱ ᱦᱮᱱᱰᱮᱞᱤᱝ ᱮᱜᱼᱟ? ᱟᱹᱞᱤᱧ ᱜᱮ ᱯᱩᱨᱟᱹ ᱞᱮ ᱦᱮᱱᱰᱮᱞᱤᱝ ᱮᱜᱼᱟ᱾ ᱟᱫᱚ ᱪᱮᱫ? ᱦᱚᱸ, ᱢᱟ ᱞᱟᱹᱭ ᱢᱟᱱᱮ ᱵᱤᱱ᱾ ᱟᱹᱞᱤᱧᱟᱜ ᱠᱤᱝᱯᱷᱤᱥᱟᱨ ᱫᱚ ᱟᱹᱞᱤᱧ ᱜᱮ ᱴᱳᱴᱟᱞ ᱡᱤᱱᱤᱥ ᱟᱹᱞᱤᱧ ᱜᱮ ᱡᱮᱛᱮ ᱞᱤᱧ ᱦᱮᱱᱰᱮᱞᱤᱝ ᱮᱜᱼᱟ ᱱᱟᱦᱟᱜ᱾ ᱟᱪᱪᱷᱟ, ᱡᱟᱦᱟᱸ ᱚᱸᱰᱮ ᱩᱱᱠᱩ ᱠᱚᱢᱤᱴᱤ, ᱡᱟᱦᱟᱸ ᱢᱟᱱᱮ ᱠᱷᱩᱫᱜᱟᱲ ᱨᱮᱱ ᱡᱟᱦᱟᱸ ᱠᱚᱢᱤᱴᱤ ᱱᱟᱦᱟᱜ ᱠᱚ ᱟᱨᱳᱯᱮᱜᱼᱟ ᱡᱮ ᱥᱟᱢᱩ ᱦᱟᱸᱥᱫᱟ ᱢᱮᱱᱛᱮ ᱟᱯᱮᱭᱟᱜ ᱴᱤᱢ ᱨᱮ ᱡᱟᱦᱟᱸᱭ ᱢᱤᱫ ᱦᱚᱲᱮ ᱛᱟᱦᱮᱸ ᱠᱟᱱᱟ, ᱛᱚ ᱩᱱᱤ ᱪᱮᱫ ᱞᱮᱠᱟ ᱟᱹᱵᱤᱱ, ᱚᱱᱟ ᱫᱚ ᱪᱮᱫ ᱞᱮᱠᱟ ᱥᱟᱹᱨᱤ ᱜᱮᱭᱟ ᱥᱮ ᱮᱲᱮ ᱜᱮᱭᱟ? ᱵᱟᱝ ᱜᱮ, ᱡᱟᱦᱟᱸ ᱥᱟᱢᱩ ᱦᱟᱸᱥᱫᱟ ᱠᱚ ᱢᱮᱱᱟ, ᱟᱹᱞᱤᱧ ᱫᱚ ᱩᱱᱤ ᱫᱚ ᱪᱮᱫ ᱦᱚᱸ ᱵᱟᱹᱞᱤᱧ ᱵᱟᱲᱟᱭᱟ᱾ ᱟᱪᱪᱷᱟ᱾ ᱦᱮᱸ ᱥᱮ, ᱠᱤᱭᱚᱸᱠᱤ ᱩᱱᱤ ᱫᱚ ᱱᱟᱦᱟᱜ ᱚᱠᱚᱭ ᱠᱟᱱᱟᱭ, ᱚᱠᱚᱭ ᱠᱟᱱᱟᱭ, ᱚᱱᱟ ᱫᱚ ᱟᱹᱞᱤᱧ ᱫᱚ ᱵᱟᱹᱞᱤᱧ ᱢᱮᱱ ᱫᱟᱲᱮᱭᱟᱜᱼᱟ᱾ ᱟᱹᱞᱤᱧ ᱫᱚ ᱟᱞᱮᱭᱟᱜ ᱴᱤᱢ ᱨᱮᱱᱟᱜ ᱫᱚ ᱯᱨᱚᱯᱟᱨ ᱟᱹᱞᱤᱧ ᱜᱮ ᱡᱮᱛᱮᱭᱟᱜ ᱞᱤᱧ ᱪᱮᱠᱟᱭᱮᱜᱼᱟ ᱱᱟᱦᱟᱜ᱾ ᱟᱪᱪᱷᱟ᱾ ᱤᱱᱟᱹᱜᱮ ᱟᱹᱞᱤᱧᱟᱜ ᱢᱮᱱ ᱫᱚ᱾ ᱚᱸᱰᱮ ᱡᱟᱦᱟᱸ, ᱢᱟᱱᱮ ᱚᱸᱰᱮᱱᱟᱜ ᱠᱷᱮᱞ ᱵᱟᱨᱮᱛᱮ ᱟᱹᱵᱤᱱ ᱡᱟᱦᱟᱱᱟᱜ ᱵᱤᱱ ᱵᱟᱲᱟᱭ ᱛᱟᱦᱮᱱ? ᱠᱷᱮᱞ ᱵᱟᱨᱮ ᱛᱮᱫᱚ ᱞᱤᱧ ᱵᱟᱲᱟᱭᱟ, ᱢᱟᱱᱮ ᱯᱤᱠᱪᱟᱨ ᱠᱚ ᱮᱢ ᱞᱟᱜᱼᱟ ᱟᱹᱞᱤᱧᱟᱜ, ᱞᱮᱠᱤᱱ ᱱᱚᱣᱟ ᱫᱚᱞᱤᱧ ᱵᱟᱭ ᱵᱟᱲᱟᱭᱟ ᱚᱠᱚᱭ ᱟᱞᱮᱭᱟᱜ ᱧᱩᱛᱩᱢ ᱛᱮ ᱥᱮ ᱚᱠᱚᱭ ᱠᱷᱮᱞ ᱠᱟᱱᱟᱭ, ᱥᱮ ᱮᱭᱥᱮ ᱜᱮᱠᱚ ᱮᱢ ᱟᱠᱟᱫ ᱱᱟᱦᱟᱜ, ᱚᱱᱟ ᱡᱤᱱᱤᱥᱴᱟᱜ ᱫᱚ ᱰᱤᱴᱮᱞ ᱫᱚ ᱵᱟᱹᱞᱤᱧ ᱵᱟᱲᱟᱭᱟ ᱛᱟᱦᱮᱱᱟ᱾ ᱦᱳᱭ, ᱟᱫᱚ ᱠᱷᱩᱫᱜᱟᱲ ᱨᱮᱱ ᱠᱚᱢᱤᱴᱤ ᱠᱚ ᱢᱮᱱᱮᱫᱼᱟ, ᱟᱞᱮᱭᱟᱜ ᱱᱩᱠᱩ ᱴᱤᱢ ᱠᱷᱟᱹᱛᱤᱨ ᱟᱞᱮᱭᱟᱜ 10 ᱞᱟᱠᱷ ᱴᱟᱠᱟ ᱞᱚᱥ ᱮᱱ ᱛᱟᱞᱮᱭᱟ, ᱢᱮᱱᱮᱫᱼᱟ ᱠᱚ, ᱟᱨᱳᱯ ᱠᱚ ᱞᱟᱜᱟᱣᱮᱫᱼᱟ᱾ ᱧᱮᱞ ᱵᱤᱱ, ᱚᱱᱟ ᱫᱚ ᱟᱨᱳᱯ ᱟᱠᱚ ᱠᱚ ᱞᱟᱜᱟᱣᱮᱫᱼᱟ, ᱞᱮᱠᱤᱱ ᱟᱨᱳᱯ ᱢᱟ ᱱᱚᱣᱟ ᱫᱚ ᱢᱮᱱ ᱦᱩᱭᱩᱜ ᱠᱟᱱᱟ ᱡᱮ ᱡᱟᱦᱟᱸᱭ ᱴᱤᱢᱮ ᱪᱟᱞᱟᱣᱟᱭ, ᱡᱟᱦᱟᱸᱭ ᱤᱫᱤ ᱠᱚᱣᱟᱭ, ᱩᱱᱤ ᱥᱟᱶ ᱜᱮ ᱡᱩᱫᱤ ᱵᱟᱯᱮ ᱡᱳᱜᱟᱡᱳᱜᱟ, ᱩᱱᱤ ᱥᱟᱶ ᱜᱮ ᱵᱟᱯᱮ ᱫᱟᱲᱮᱭᱟᱜᱼᱟ, ᱡᱟᱦᱟᱸᱭ ᱡᱩᱫᱤ ᱮᱴᱟᱜ ᱦᱚᱲ ᱥᱟᱶ ᱯᱮ ᱡᱳᱜᱟᱡᱳᱜᱽ ᱫᱟᱲᱮᱭᱟᱜ ᱠᱟᱱᱟ, ᱚᱱᱟ ᱢᱟ ᱟᱞᱮᱭᱟᱜ ᱟᱨᱳᱯ ᱢᱟ ᱵᱟᱝ ᱠᱟᱱᱟ, ᱟᱞᱮᱭᱟᱜ ᱠᱷᱟᱹᱛᱤᱨ, ᱛᱟᱦᱞᱮ ᱟᱞᱮᱭᱟᱜ ᱧᱩᱛᱩᱢ ᱵᱮᱯᱷᱟᱞᱛᱩ ᱛᱮ ᱵᱚᱫᱱᱟᱢᱚᱜ ᱠᱟᱱᱟ ᱥᱮ᱾ ᱟᱨᱚ ᱠᱚ ᱢᱮᱱᱮᱫᱼᱟ ᱡᱮ ᱚᱱᱟ ᱢᱟᱱᱮ ᱥᱟᱹᱫᱷᱩ ᱢᱟᱨᱰᱤᱭᱟᱜ ᱪᱮᱱᱮᱞ ᱨᱮ ᱩᱱᱠᱤᱱ ᱥᱟᱢᱩ ᱦᱟᱸᱥᱫᱟ ᱡᱟᱦᱟᱸᱭᱟᱜ ᱠᱟᱛᱷᱟ ᱱᱟᱦᱟᱜ ᱠᱚ ᱞᱟᱹᱭᱮᱜᱼᱟ, ᱩᱱᱠᱩ ᱦᱚᱸᱠᱚ ᱧᱮᱞ ᱟᱠᱟᱫ ᱠᱤᱱᱟ ᱟᱯᱮ ᱠᱚ ᱥᱟᱞᱟᱜ ᱫᱟᱬᱟᱱ ᱱᱟᱦᱟᱜ᱾ ᱟᱫᱚ ᱧᱮᱞ ᱵᱤᱱ, ᱟᱞᱮ ᱥᱟᱶ ᱫᱟᱬᱟᱱ ᱫᱚ ᱱᱟᱦᱟᱜ ᱥᱟᱹᱫᱷᱩ ᱢᱟᱨᱰᱤ ᱨᱮᱱ ᱡᱟᱦᱟᱸ ᱯᱷᱮᱱ ᱯᱷᱚᱞᱳᱭᱤᱝ ᱢᱮᱱᱟᱜ ᱠᱚᱣᱟ ᱥᱮ, ᱢᱟᱱᱮ ᱩᱱᱤ ᱫᱚ ᱵᱟᱝᱟ, ᱟᱨᱚ ᱟᱭᱢᱟ ᱜᱚᱴᱟᱝ ᱦᱚᱲ ᱢᱮᱱᱟᱜ ᱠᱚᱣᱟ ᱡᱮ ᱟᱞᱮᱭᱟᱜ, ᱢᱟᱱᱮ ᱩᱱᱤ ᱯᱤᱪᱷᱮ ᱨᱮᱠᱚ ᱫᱟᱬᱟᱱᱟ, ᱢᱟᱱᱮ ᱨᱟᱹᱥᱠᱟᱹ ᱜᱮ ᱩᱱᱟᱹᱜ ᱛᱟᱠᱚ ᱢᱮᱱᱟᱜᱼᱟ ᱡᱮ ᱩᱱᱠᱩ ᱡᱟᱦᱟᱸ ᱨᱮᱜᱮ ᱴᱩᱨᱱᱟᱢᱮᱱᱴ ᱦᱩᱭᱩᱜᱼᱟ, ᱩᱱᱠᱩ ᱠᱚ ᱯᱟᱸᱡᱟ ᱞᱟᱹᱜᱤᱫ᱾ ᱦᱳᱭ, ᱧᱮᱞᱮᱫ ᱠᱚᱣᱟᱞᱤᱧ ᱛᱚ, ᱱᱤᱛᱚᱜ ᱫᱟᱨᱥᱚᱠ ᱱᱤᱛᱚᱜ ᱱᱩᱱᱟᱹᱝ ᱢᱟᱛᱨᱟ ᱠᱚ ᱵᱷᱤᱲᱮᱜᱼᱟ ᱠᱚ, ᱢᱟᱱᱮ ᱟᱫᱷᱟ ᱜᱷᱚᱱᱴᱟ ᱢᱟᱲᱟᱝ ᱜᱮ, ᱢᱟᱱᱮ ᱯᱷᱟᱸᱠᱟ ᱜᱮ ᱢᱚᱭᱫᱟᱱ ᱜᱮ ᱛᱟᱦᱮᱸ ᱠᱟᱱᱟ, ᱱᱤᱛᱚᱜ ᱢᱟᱱᱮ ᱱᱩᱱᱟᱹᱜ ᱵᱷᱤᱲᱚᱜ ᱠᱟᱱᱟ, ᱢᱟᱱᱮ ᱪᱤᱱᱛᱟᱹ ᱵᱟᱦᱨᱮ᱾ ᱦᱳᱭ, ᱟᱫᱚ ᱚᱱᱟᱜᱮ ᱟᱹᱞᱤᱧ ᱫᱚ ᱨᱟᱹᱥᱠᱟᱹ ᱞᱤᱧ ᱵᱩᱡᱷᱟᱹᱣᱮᱫᱼᱟ ᱡᱮ ᱚᱱᱠᱟᱜᱮ ᱢᱟᱱᱮ ᱫᱟᱨᱥᱚᱠ ᱠᱚᱠᱚ ᱠᱩᱥᱤᱜ ᱢᱟ ᱛᱮ ᱡᱮ ᱠᱷᱮᱞ ᱧᱮᱞ ᱞᱟᱹᱜᱤᱫ ᱟᱞᱮᱭᱟᱜ ᱠᱚ ᱥᱟᱨᱦᱟᱣ ᱞᱮ ᱢᱟ, ᱟᱨ ᱟᱞᱮ ᱦᱚᱸ ᱢᱟᱱᱮ ᱪᱮᱫ ᱯᱞᱮᱭᱟᱨ ᱦᱚᱸ ᱡᱟᱦᱟᱸ ᱢᱮᱱᱟᱜ ᱠᱚᱣᱟ ᱩᱱᱠᱩ ᱦᱚᱸ ᱢᱟᱱᱮ ᱥᱟᱯᱷᱤᱥᱤᱭᱮᱱᱴ ᱠᱚ ᱵᱩᱡᱷᱟᱹᱣ ᱢᱟ ᱡᱮ ᱟᱞᱮᱭᱟᱜ ᱴᱤᱢ ᱯᱨᱚᱯᱟᱨ ᱯᱷᱟᱭᱱᱟᱱᱥᱟᱨ ᱮ ᱤᱫᱤᱭᱮᱫ ᱛᱟᱞᱮ, ᱟᱞᱮ ᱦᱚᱸ ᱨᱟᱹᱥᱠᱟᱹ ᱠᱩᱥᱤ ᱛᱮᱞᱮ, ᱫᱟᱨᱥᱚᱠ ᱡᱟᱦᱟᱸ ᱠᱚ ᱩᱢᱤᱫᱟ ᱡᱮ ᱵᱮᱥ ᱠᱚ ᱠᱷᱮᱞᱟ, ᱟᱞᱮ ᱦᱚᱸ ᱚᱱᱟ ᱜᱮᱞᱮ ᱪᱮᱥᱴᱟᱭᱟ ᱡᱮ ᱟᱞᱮ ᱦᱚᱸ ᱵᱮᱥ ᱠᱷᱚᱱ ᱵᱮᱥ ᱞᱮ ᱠᱷᱮᱞ ᱟᱠᱚᱣᱟ᱾ ᱟᱨ ᱢᱟᱱᱮ ᱱᱤᱭᱟᱹ ᱡᱷᱚᱱᱡᱷᱚᱴ ᱟᱨ ᱛᱟᱯᱟᱢ ᱫᱚ ᱟᱹᱞᱤᱧ ᱫᱚ ᱛᱤᱥ ᱦᱚᱸ ᱚᱱᱟ ᱫᱚ ᱛᱤᱥ ᱦᱚᱸ ᱵᱟᱹᱞᱤᱧ ᱩᱭᱦᱟᱹᱨ ᱟᱠᱟᱫᱟ᱾ ᱟᱨ ᱚᱱᱟ ᱫᱚ ᱦᱩᱭᱩᱜ ᱩᱪᱤᱛ ᱦᱚᱸ ᱵᱟᱝ ᱠᱟᱱᱟ᱾ ᱩᱪᱤᱛ ᱦᱚᱸ ᱵᱟᱝ ᱠᱟᱱᱟ, ᱟᱹᱞᱤᱧᱟᱜ ᱢᱮᱱ ᱫᱚ᱾ ᱟᱨ ᱱᱤᱭᱟᱹ ᱛᱟᱭᱚᱢ ᱟᱹᱵᱤᱱ ᱫᱟᱨᱥᱚᱠ ᱠᱚ ᱪᱮᱫ ᱵᱤᱱ ᱢᱮᱛᱟ ᱠᱚᱣᱟ? ᱟᱨ ᱠᱚᱢᱤᱴᱤ ᱠᱚ ᱪᱮᱫ ᱵᱤᱱ ᱢᱮᱛᱟ ᱠᱚᱣᱟ? ᱟᱪᱪᱷᱟ, ᱢᱟᱱᱮ ᱚᱠᱚᱭ ᱫᱟᱨᱥᱚᱠ? ᱡᱟᱦᱟᱸ ᱚᱰᱤᱭᱮᱱᱥ ᱠᱚ ᱦᱤᱡᱩᱜ ᱠᱟᱱ ᱛᱟᱵᱚᱱᱟ ᱵᱚᱞ ᱮᱱᱮᱡ ᱧᱮᱞ ᱠᱚ, ᱡᱟᱦᱟᱸ ᱱᱚᱜᱼᱚᱭ ᱡᱮ ᱟᱱᱮᱠᱥᱯᱮᱠᱴᱮᱰ ᱡᱟᱦᱟᱸ ᱡᱤᱱᱤᱥ ᱠᱚ ᱜᱷᱚᱴᱟᱜ ᱠᱟᱱᱟ, ᱡᱮ ᱥᱟᱢᱟᱱ ᱯᱟᱹᱛᱤ ᱠᱚ ᱜᱚᱜᱮᱜᱼᱟ, ᱤᱭᱟᱹᱜᱼᱟ ᱠᱚ, ᱚᱱᱟ ᱠᱚ᱾ ᱟᱫᱚ ᱟᱹᱞᱤᱧᱟᱜ ᱢᱮᱱ ᱫᱚ ᱱᱟᱦᱟᱜ ᱩᱱᱠᱩ ᱚᱰᱤᱭᱮᱱᱥ ᱦᱚᱸ ᱟᱨ ᱠᱚᱢᱤᱴᱤ ᱠᱷᱚᱱ, ᱚᱱᱟ ᱫᱚ ᱟᱹᱞᱤᱧ ᱫᱚ ᱛᱤᱥ ᱦᱚᱸ ᱵᱟᱹᱞᱤᱧ ᱥᱟᱨᱦᱟᱣ ᱠᱚᱣᱟ ᱡᱮ ᱵᱮᱥ ᱠᱷᱚᱱᱟᱜ ᱵᱮᱥ, ᱢᱟᱱᱮ ᱟᱯᱮ ᱦᱚᱸ ᱮᱱᱮᱡ ᱨᱮᱱᱟᱜ ᱨᱟᱹᱥᱠᱟᱹ ᱦᱟᱛᱟᱣ ᱯᱮ, ᱟᱞᱮ ᱦᱚᱸ ᱚᱱᱟ ᱛᱮ ᱥᱟᱨᱦᱟᱣ ᱞᱮᱯᱮ ᱡᱮ ᱵᱮᱥ ᱞᱮ ᱮᱱᱮᱡ ᱢᱟ, ᱦᱮᱸ ᱥᱮ? ᱟᱨ ᱡᱟᱦᱟᱱᱟᱜ ᱡᱚᱴ ᱡᱷᱚᱱᱡᱚᱴ ᱢᱟᱱᱮ ᱠᱷᱮᱞ ᱠᱷᱟᱹᱛᱤᱨ ᱛᱮ ᱱᱮᱭᱟᱣ ᱛᱟᱯᱟᱢ ᱫᱚ ᱵᱟᱭ ᱵᱮᱥᱟ᱾ ᱢᱤᱫᱴᱮᱱ ᱚᱱᱟ ᱫᱚ ᱢᱚᱱᱳᱨᱚᱧᱡᱚᱱ ᱠᱟᱱᱟ᱾ ᱦᱮᱸ, ᱚᱱᱟ ᱞᱟᱹᱜᱤᱫ ᱛᱮ ᱡᱟᱦᱟᱱᱟᱜ ᱵᱮᱱ ᱱᱩᱠᱥᱟᱱ, ᱚᱱᱟ ᱫᱚ ᱟᱹᱰᱤ ᱢᱟᱨᱟᱝ ᱜᱷᱟᱹᱴᱤ ᱠᱟᱱᱟ᱾ ᱠᱚᱢᱤᱴᱤ ᱪᱮᱛᱟᱱ ᱨᱮ ᱚᱱᱟ ᱡᱟᱦᱟᱸ ᱢᱤᱫᱴᱟᱝ ᱱᱩᱠᱥᱟᱱ ᱪᱟᱞᱟᱜ, ᱚᱱᱟ ᱫᱚ ᱢᱟᱱᱮ ᱚᱱᱟ ᱨᱤᱠᱚᱵᱷᱟᱨᱤ ᱞᱟᱜᱟᱱ ᱛᱮ ᱟᱠᱚ ᱦᱚᱸ ᱟᱹᱰᱤᱜᱟᱱ, ᱢᱟᱱᱮ ᱟᱹᱰᱤᱜᱟᱱ ᱫᱤᱠᱠᱟᱛ ᱯᱷᱮᱥ ᱦᱩᱭ ᱟᱠᱚᱣᱟ᱾ ᱦᱮᱸ ᱥᱮ ᱵᱟᱝ? ᱦᱳᱭ, ᱦᱳᱭ, ᱚᱱᱟ ᱥᱟᱹᱨᱤ᱾ ᱛᱚ ᱢᱟ ᱮᱱᱠᱷᱟᱱ ᱱᱩᱠᱤᱱ ᱥᱟᱞᱟᱜ, ᱱᱩᱠᱤᱱ ᱜᱚᱢᱠᱮ ᱛᱟᱹᱠᱤᱱᱟᱜ ᱵᱚᱱ ᱜᱟᱞᱢᱟᱨᱟᱣ ᱵᱚᱱ ᱟᱸᱡᱚᱢ ᱠᱮᱜᱼᱟ᱾ ᱛᱚ ᱱᱤᱛᱚᱜ ᱱᱚᱰᱮ ᱠᱷᱚᱱ ᱫᱚ ᱱᱟᱦᱟᱜ ᱟᱵᱚᱱ ᱧᱮᱞ ᱦᱚᱪᱚ ᱨᱮᱱᱟᱜ ᱩᱱᱟᱹᱝ ᱴᱟᱭᱤᱢ ᱟᱵᱚ ᱴᱷᱮᱱ ᱵᱟᱹᱱᱩᱜᱼᱟ, ᱮᱴᱟᱜ ᱢᱤᱫᱴᱟᱝ ᱡᱟᱭᱜᱟ ᱦᱚᱸ ᱪᱟᱞᱟᱣ ᱦᱩᱭᱩᱜ ᱞᱟᱹᱜᱤᱫ᱾ ᱢᱟ ᱮᱱᱠᱷᱟᱱ ᱜᱚᱢᱠᱮ ᱡᱚᱦᱟᱨ᱾ ᱴᱷᱤᱠ ᱜᱮᱭᱟ, ᱡᱚᱦᱟᱨ, ᱡᱚᱦᱟᱨ, ᱡᱚᱦᱟᱨ᱾